ᱡᱚᱦᱟᱨ ᱜᱟᱛᱮ ᱠᱚ, ᱤᱧ ᱤᱞᱤᱭᱟᱥ ᱢᱟᱨᱟᱱᱰᱤ᱾ ᱟᱨ ᱛᱤᱦᱤᱧ ᱯᱷᱮᱥᱵᱩᱠ ᱞᱟᱭᱤᱵᱷ ᱨᱮ ᱦᱤᱡᱩᱜ ᱞᱟᱹᱜᱤᱫ ᱫᱚ ᱱᱚᱣᱟ ᱜᱮ ᱠᱟᱨᱚᱱ ᱠᱟᱱᱟ᱾ ᱯᱷᱮᱥᱵᱩᱠ ᱨᱮᱧ ᱧᱮᱞ ᱞᱟ, ᱤᱧᱟᱹᱜ ᱧᱩᱛᱩᱢ ᱛᱮ ᱟᱹᱰᱤ ᱟᱭᱢᱟ ᱯᱷᱮᱠ ᱮᱠᱟᱣᱩᱱᱴ ᱠᱚ ᱵᱮᱱᱟᱣ ᱠᱟᱫᱟ᱾ ᱛᱚ ᱟᱹᱰᱤ ᱯᱨᱚᱵᱞᱮᱢ ᱦᱩᱭᱩᱜ ᱠᱟᱱᱟ᱾ ᱟᱨ ᱛᱤᱦᱤᱧ ᱥᱮᱛᱟᱜ ᱜᱮ ᱤᱧ ᱢᱤᱫᱴᱮᱡ ᱦᱳᱣᱟᱴᱥᱮᱯ ᱛᱮ ᱢᱤᱫᱴᱮᱡ ᱯᱷᱳᱴᱳ ᱠᱚ ᱥᱮᱭᱟᱨ ᱟᱹᱫᱤᱧᱟ᱾ ᱛᱚ ᱟᱹᱰᱤ ᱫᱩᱠ ᱤᱧ ᱟᱹᱭᱠᱟᱹᱣ ᱮᱫᱟ ᱚᱱᱟ ᱞᱟᱹᱜᱤᱫ, ᱴᱷᱤᱠ ᱜᱮᱭᱟ᱾ ᱛᱚ ᱚᱱᱟ ᱱᱤᱭᱮ ᱜᱮ ᱱᱟᱥᱮ ᱵᱚᱱ ᱜᱟᱞᱢᱟᱨᱟᱣᱟ ᱟᱨ ᱚᱱᱟᱧ ᱩᱫᱩᱜ ᱯᱮᱭᱟ ᱡᱚᱛᱚ ᱦᱚᱲ᱾ ᱤᱧᱟᱹᱜ ᱢᱳᱵᱟᱭᱤᱞ ᱛᱮ ᱤᱧ ᱞᱟᱭᱤᱵᱷ ᱨᱮᱧ ᱦᱮᱡ ᱠᱟᱱᱟ᱾ ᱛᱚ ᱤᱧ ᱚᱱᱟ ᱥᱠᱨᱤᱱᱥᱚᱴ ᱠᱟᱛᱮ ᱜᱟᱛᱮ ᱠᱚᱲᱟᱣᱟᱜ ᱢᱳᱵᱟᱭᱤᱞ ᱨᱮ ᱠᱩᱞ ᱠᱟᱹᱫᱟᱹᱧ᱾ ᱛᱚ ᱚᱱᱟᱜᱮ ᱟᱯᱮᱧ ᱩᱫᱩᱜ ᱯᱮᱭᱟ, ᱚᱱᱟ ᱥᱠᱨᱤᱱᱥᱚᱴ ᱜᱮ᱾ ᱢᱤᱫᱴᱮᱡ ᱱᱚᱜᱼᱚᱝᱠᱟ, ᱢᱤᱫᱴᱮᱡ ᱛᱤᱦᱤᱧ, ᱵᱟᱭ ᱧᱮᱞᱚᱜ ᱠᱟᱱᱟ ᱚᱱᱟ ᱢᱚᱡᱽ ᱛᱮ, ᱩᱫᱩᱜ ᱯᱮᱭᱟᱹᱧ ᱦᱟᱯᱮ᱾ ᱧᱮᱞ ᱫᱟᱲᱮᱭᱟᱜ ᱠᱟᱱᱟ ᱯᱮ ᱱᱚᱣᱟ, ᱢᱤᱫᱴᱮᱡ ᱱᱚᱜᱼᱚᱝᱠᱟ ᱢᱤᱫᱴᱮᱡ ᱠᱩᱲᱤ ᱟᱲᱟᱜ ᱠᱟᱫᱟ ᱛᱤᱦᱤᱧ᱾ ᱴᱷᱤᱠ ᱜᱮᱭᱟ, ᱟᱲᱟᱜ ᱠᱟᱫᱟᱭ᱾ ᱛᱚ ᱩᱱᱤ ᱟᱵᱚᱨᱮᱱ ᱯᱮᱲᱟ ᱵᱤᱴᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱟᱭᱱᱚᱢ ᱠᱤᱥᱠᱩ᱾ ᱴᱷᱤᱠ ᱜᱮᱭᱟ, ᱛᱚ ᱩᱱᱤ ᱱᱚᱣᱟᱭ ᱟᱲᱟᱜ ᱠᱟᱫᱟ, ᱵᱟᱝᱢᱟ ᱤᱧ ᱩᱱᱤ ᱥᱚᱸᱜᱮ ᱟᱹᱰᱤ ᱵᱟᱹᱲᱤᱡ ᱵᱟᱹᱲᱤᱡ ᱢᱮᱥᱮᱡᱽ ᱨᱮᱧ ᱜᱟᱞᱢᱟᱨᱟᱜ ᱠᱟᱱᱟ, ᱵᱟᱝᱢᱟ ᱚᱱᱠᱟ ᱵᱚᱞᱮ ᱟᱹᱰᱤ ᱵᱟᱹᱲᱤᱡ ᱵᱟᱹᱲᱤᱡ ᱤᱧ ᱢᱮᱱ ᱠᱟᱫᱮᱭᱟ᱾ ᱛᱚ ᱤᱧ ᱞᱟᱹᱭᱟ, ᱡᱟᱦᱟᱸ ᱱᱚᱣᱟ ᱮᱠᱟᱣᱩᱱᱴ ᱛᱮ ᱩᱱᱤ ᱜᱟᱞᱢᱟᱨᱟᱜ ᱠᱟᱱ ᱛᱟᱦᱮᱱᱟ, ᱚᱱᱟ ᱫᱚ ᱤᱧᱟᱹᱜ ᱮᱠᱟᱣᱩᱱᱴ ᱵᱟᱝ ᱠᱟᱱᱟ, ᱴᱷᱤᱠ ᱜᱮᱭᱟ? ᱚᱱᱟ ᱫᱚ ᱢᱤᱫᱴᱮᱡ ᱯᱷᱮᱠ ᱮᱠᱟᱣᱩᱱᱴ ᱠᱟᱱᱟ, ᱚᱠᱚᱭᱟᱜ ᱠᱟᱱᱟ ᱚᱱᱟ ᱦᱚᱸ ᱵᱟᱹᱧ ᱵᱟᱰᱟᱭᱟ᱾ ᱢᱮᱱᱠᱷᱟᱱ ᱩᱱᱤ ᱯᱷᱳᱴᱳ ᱟᱲᱟᱜ ᱠᱟᱛᱮ ᱱᱚᱰᱮ ᱚᱞ ᱠᱟᱫᱟᱭ ᱡᱮ ᱥᱟᱱᱛᱟᱞ ᱤᱱᱰᱟᱥᱴᱨᱤ ᱨᱮᱱ ᱱᱩᱭ ᱤᱞᱤᱭᱟᱥ ᱢᱟᱨᱟᱱᱰᱤ, ᱱᱩᱭ ᱫᱚ ᱚᱱᱞᱟᱭᱤᱱ ᱨᱮᱯᱟᱨᱥ ᱠᱟᱱᱟᱭ ᱚᱱᱠᱟ᱾ ᱢᱮᱱᱠᱷᱟᱱ ᱩᱱᱤ ᱟᱢ ᱡᱟᱦᱟᱸᱭ ᱥᱚᱸᱜᱮ ᱜᱟᱞᱢᱟᱨᱟᱜ ᱠᱟᱱᱟ, ᱩᱱᱤ ᱵᱮᱜᱚᱨ ᱵᱟᱲᱟᱭ ᱠᱟᱛᱮ ᱡᱮ ᱤᱧᱟᱹᱜ ᱧᱩᱛᱩᱢᱮ ᱦᱟᱛᱟᱣ ᱮᱫᱟ ᱚᱸᱰᱮ, ᱩᱱᱤ ᱚᱱᱟ ᱦᱚᱸ ᱵᱟᱭ ᱵᱟᱲᱟᱭᱟ ᱡᱮ ᱚᱠᱚᱭ ᱥᱚᱸᱜᱮᱧ ᱜᱟᱞᱢᱟᱨᱟᱜ ᱠᱟᱱᱟ, ᱢᱟᱱᱮ ᱚᱨᱤᱡᱤᱱᱟᱞ ᱠᱟᱱᱟᱭ ᱥᱮ ᱵᱟᱝ ᱠᱟᱱᱟᱭ᱾ ᱤᱧᱟᱹᱜ ᱨᱮᱯᱮ ᱧᱮᱞ ᱫᱟᱲᱮᱭᱟᱠᱚᱣᱟ, ᱤᱧᱟᱹᱜ ᱮᱠᱟᱣᱩᱱᱴ ᱡᱟᱦᱟᱸᱴᱟᱜ ᱯᱷᱮᱥᱵᱩᱠ ᱮᱠᱟᱣᱩᱱᱴ ᱢᱮᱱᱟᱜᱼᱟ, ᱚᱱᱟᱨᱮ 5000 ᱜᱟᱱ ᱫᱚ ᱯᱷᱚᱞᱳᱣᱟᱨᱥ ᱫᱚ ᱢᱮᱱᱟᱜ ᱠᱚᱛᱤᱧᱟ, ᱡᱟᱦᱟᱸ ᱛᱤᱱᱟᱹᱜ ᱯᱷᱨᱮᱱᱰᱥ ᱵᱚᱞᱮ 5000 ᱜᱟᱱ ᱢᱮᱱᱟᱜ ᱠᱚᱣᱟ᱾ ᱟᱨ ᱤᱧ ᱱᱤᱛ ᱫᱷᱟᱹᱵᱤᱡ ᱡᱟᱦᱟᱸᱭ ᱠᱩᱲᱤ, ᱚᱱᱟ ᱡᱟᱦᱟᱸᱭ ᱤᱭᱟᱹᱨᱮ, ᱯᱷᱮᱥᱵᱩᱠ ᱨᱮ ᱱᱤᱛᱚᱜ ᱚᱱᱟ ᱯᱷᱳᱴᱳ ᱵᱷᱟᱭᱨᱟᱞ ᱫᱟᱭ, ᱡᱮ ᱱᱩᱭ ᱥᱚᱸᱜᱮ ᱱᱚᱜᱼᱚᱭ ᱥᱩᱵᱩᱛ ᱢᱮᱱᱟᱜ ᱛᱤᱧᱟᱹ, ᱱᱩᱭ ᱥᱚᱸᱜᱮ ᱚᱠᱚᱭᱤᱧ ᱜᱟᱞᱢᱟᱨᱟᱣ ᱠᱟᱫᱟ, ᱚᱱᱟ ᱦᱚᱸ ᱩᱫᱩᱜ ᱯᱮᱭᱟᱹᱧ᱾ ᱱᱤᱛ ᱫᱷᱟᱹᱵᱤᱡ ᱤᱧ, ᱱᱩᱭ ᱯᱷᱨᱮᱱᱰ ᱨᱤᱠᱩᱭᱮᱥᱴ ᱮ ᱠᱩᱞ ᱠᱟᱫᱤᱧᱟ, ᱤᱧ ᱱᱤᱛ ᱫᱷᱟᱹᱵᱤᱡ ᱚᱱᱟ ᱵᱟᱹᱧ ᱧᱮᱞ ᱠᱟᱫ ᱛᱟᱦᱮᱱᱟ, ᱢᱟᱱᱮ ᱩᱱᱤ ᱯᱷᱨᱮᱱᱰ ᱨᱤᱠᱩᱭᱮᱥᱴ ᱮ ᱠᱩᱞ ᱠᱟᱫᱤᱧᱟ, ᱱᱤᱛᱚᱜ ᱦᱚᱸ ᱟᱹᱣᱨᱤᱧ ᱠᱚᱱᱯᱷᱟᱨᱢ ᱛᱟᱭᱟ᱾ ᱥᱠᱨᱤᱱᱥᱚᱴ ᱠᱟᱛᱮᱧ ᱫᱚᱦᱚ ᱠᱟᱫᱟᱧ, ᱩᱫᱩᱜ ᱫᱟᱲᱮᱭᱟᱯᱮᱭᱟ, ᱧᱮᱞ ᱫᱟᱲᱮᱭᱟᱜ ᱯᱮ᱾ ᱧᱮᱞ ᱫᱟᱲᱮᱭᱟᱜ ᱯᱮ, ᱱᱚᱜᱼᱚᱭ ᱱᱚᱰᱮ ᱢᱮᱱᱟᱜᱼᱟ ᱟᱭᱱᱚᱢ ᱠᱤᱥᱠᱩ, ᱱᱚᱜᱼᱚᱭ ᱧᱮᱞ ᱫᱟᱲᱮᱭᱟᱜ ᱯᱮ᱾ ᱤᱧ ᱱᱤᱛ ᱫᱷᱟᱹᱵᱤᱡ ᱵᱟᱹᱧ ᱮᱠᱥᱮᱯᱴ ᱠᱟᱜ ᱛᱟᱭᱟ ᱱᱩᱭᱟᱜ, ᱴᱷᱤᱠ ᱜᱮᱭᱟ᱾ ᱛᱚ ᱟᱨ ᱱᱤᱛᱚᱜ ᱩᱱᱤ ᱢᱮᱱᱫᱟ ᱡᱮ ᱯᱷᱮᱥᱵᱩᱠ ᱨᱮ ᱯᱩᱨᱟᱹ ᱟᱲᱟᱜ ᱠᱟᱫᱟ ᱯᱷᱳᱴᱳ, ᱡᱮ ᱤᱞᱤᱭᱟᱥ ᱢᱟᱨᱟᱱᱰᱤ ᱢᱟᱱᱮ ᱚᱱᱞᱟᱭᱤᱱ ᱨᱮᱯᱟᱥ ᱠᱟᱱᱟᱭ, ᱠᱩᱲᱤ ᱜᱤᱫᱽᱨᱟᱹ ᱵᱞᱮᱠᱢᱮᱞ ᱥᱮ ᱪᱮᱫ ᱦᱮᱱ ᱛᱮᱱ ᱪᱮᱫ ᱠᱚ ᱚᱞ ᱠᱟᱫᱟ, ᱟᱹᱰᱤ ᱟᱭᱢᱟᱭ ᱚᱞ ᱠᱟᱫᱟ, ᱱᱚᱰᱮᱧ ᱧᱮᱞ ᱮᱫᱟ᱾ ᱤᱧ ᱦᱚᱸ ᱜᱟᱛᱮ ᱠᱚᱲᱟ ᱠᱚ ᱠᱩᱞ ᱠᱟᱫᱤᱧᱟ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ, ᱥᱮᱛᱟᱜ ᱠᱚ ᱞᱟᱹᱭ ᱟᱹᱫᱤᱧᱟ᱾ ᱢᱮᱱᱠᱷᱟᱱ ᱟᱯᱮ, ᱤᱧ ᱩᱱᱤᱭᱟᱜ ᱯᱷᱳᱴᱳ ᱧᱮᱞ ᱛᱮᱦᱚᱸ ᱡᱟᱜᱤᱧ, ᱡᱟᱦᱟᱸ ᱛᱤᱱᱟᱹᱜ ᱤᱧ ᱵᱩᱡᱷᱟᱹᱣ ᱮᱫᱟ, ᱱᱤᱥᱪᱚᱭ ᱩᱱᱤ ᱦᱚᱸ ᱯᱟᱲᱦᱟᱜ ᱠᱩᱲᱤ ᱜᱤᱫᱽᱨᱟᱹ ᱠᱟᱱ ᱜᱮᱭᱟᱭ᱾ ᱟᱫᱚ ᱟᱢ ᱩᱱᱤ ᱵᱩᱡᱷᱟᱹᱣ ᱡᱟᱹᱨᱩᱲ ᱛᱟᱦᱮᱸ ᱞᱮᱱ ᱛᱟᱭᱟ ᱡᱮ ᱤᱧ ᱚᱠᱚᱭ ᱥᱟᱶ ᱤᱧ ᱜᱟᱞᱢᱟᱨᱟᱜ ᱠᱟᱱᱟ, ᱯᱷᱮᱠ ᱜᱮᱭᱟ ᱥᱮ ᱚᱨᱤᱡᱤᱱᱟᱞ ᱜᱮᱭᱟ᱾ ᱡᱟᱦᱟᱸ ᱥᱟᱶ ᱮᱢ ᱜᱟᱞᱢᱟᱨᱟᱜ ᱠᱟᱱᱟ, ᱯᱷᱮᱠ ᱜᱮᱭᱟ ᱥᱮ ᱚᱨᱤᱡᱤᱱᱟᱞ ᱜᱮᱭᱟ, ᱚᱱᱟ ᱫᱚ ᱵᱟᱰᱟᱭ ᱠᱟᱛᱮ ᱜᱟᱞᱢᱟᱨᱟᱜ ᱢᱮ᱾ ᱢᱮᱱᱠᱷᱟᱱ ᱵᱟᱝ, ᱚᱱᱟ ᱫᱚ ᱵᱟᱭ ᱪᱤᱠᱟᱹᱣ ᱠᱟᱫᱟ ᱩᱱᱤ᱾ ᱯᱷᱮᱠ ᱮᱠᱟᱣᱩᱱᱴ ᱥᱮᱫ ᱜᱟᱞᱢᱟᱨᱟᱜ ᱠᱟᱱᱟ, ᱟᱨ ᱱᱤᱛᱚᱜ ᱤᱧᱟᱹᱜ ᱧᱩᱛᱩᱢ ᱦᱮᱡ ᱠᱟᱱᱟ ᱵᱟᱝᱢᱟ ᱱᱩᱭ ᱱᱚᱝᱠᱟᱭ ᱢᱤᱛᱟᱹᱧ ᱠᱟᱱᱟ᱾ ᱦᱮᱸ, ᱛᱚ ᱤᱧ ᱦᱚᱸᱠᱚ ᱠᱩᱞᱤᱭᱮᱫᱤᱧ ᱠᱟᱱᱟ, ᱢᱮᱥᱮᱡᱽ ᱟᱹᱧ ᱠᱟᱱᱟ ᱠᱚ, ᱠᱩᱞᱤᱭᱮᱫᱤᱧ ᱠᱟᱱᱟ ᱠᱚ, "ᱟᱢ ᱱᱚᱝᱠᱟᱢ ᱜᱟᱞᱢᱟᱨᱟᱣ ᱠᱟᱫᱟ?" ᱢᱮᱱᱠᱷᱟᱱ ᱱᱚᱣᱟ ᱢᱤᱫᱴᱮᱡ ᱠᱷᱟᱨᱟᱯ ᱛᱚ, ᱟᱢ ᱞᱟᱦᱟᱨᱮ ᱵᱩᱡᱽ ᱦᱩᱭ ᱠᱚᱜ ᱛᱟᱢᱟ ᱚᱨᱤᱡᱤᱱᱟᱞ ᱠᱟᱱᱟ ᱥᱮ ᱵᱟᱝ ᱠᱟᱱᱟ, ᱚᱠᱟ ᱥᱟᱹᱨᱤ ᱠᱟᱱᱟ ᱚᱠᱟ ᱵᱟᱝ ᱠᱟᱱᱟ᱾ ᱟᱢ ᱡᱩᱫᱤ ᱩᱱᱟᱹᱜ ᱜᱮ ᱟᱢ ᱤᱭᱟᱹ ᱢᱮᱱᱟᱜ ᱛᱟᱢ, ᱛᱟᱦᱞᱮ ᱟᱢ ᱡᱟᱦᱟᱸᱴᱟᱜ ᱛᱮ ᱤᱧ ᱪᱮᱴᱟᱢ ᱠᱟᱱ ᱛᱟᱦᱮᱸᱫ ᱥᱮ ᱚᱠᱚᱭ ᱪᱮᱴᱟᱢ ᱠᱟᱱ ᱛᱟᱦᱮᱱᱟ, ᱟᱢ ᱠᱮᱥ ᱫᱟᱲᱮ ᱠᱮᱭᱟ᱾ ᱠᱮᱥ ᱢᱮ, ᱚᱨᱤᱡᱤᱱᱟᱞ ᱠᱟᱱ ᱠᱷᱟᱱ ᱫᱚ ᱡᱩᱫᱤ ᱤᱧ ᱪᱮᱴ ᱠᱟᱜ ᱠᱷᱟᱡ ᱫᱚ ᱤᱧ ᱥᱟᱵᱚᱜᱼᱟ, ᱤᱧ ᱠᱚ ᱥᱟᱵᱮᱧᱟ᱾ ᱟᱢ ᱵᱟᱠᱷᱟᱡ ᱵᱮᱜᱚᱨ ᱤᱭᱟᱹᱛᱮ ᱟᱢ ᱛᱚ ᱫᱩᱱᱤᱭᱟᱹ ᱨᱮᱱ ᱦᱚᱲ ᱠᱚ ᱧᱮᱞ ᱫᱟ ᱛᱚ ᱱᱚᱣᱟ᱾ ᱡᱮ ᱱᱚᱣᱟ ᱤᱞᱤᱭᱟᱥ ᱢᱟᱨᱟᱱᱰᱤ ᱱᱚᱝᱠᱟ, ᱢᱟᱱᱮ ᱤᱧ ᱯᱷᱳᱴᱳ ᱵᱟᱝᱢᱟᱭ ᱮᱰᱤᱴ ᱛᱤᱧᱟᱹ᱾ ᱤᱧ ᱪᱮᱫ ᱫᱚᱨᱠᱟᱨ ᱟᱢᱟᱜ ᱯᱷᱳᱴᱳ ᱮᱰᱤᱴ ᱨᱮᱱᱟᱜ, ᱪᱮᱫ ᱫᱚᱨᱠᱟᱨ? ᱟᱨ ᱪᱮᱫᱟᱜ ᱵᱟᱝᱢᱟ ᱤᱧ ᱱᱚᱝᱠᱟᱧ ᱢᱮᱥᱮᱡᱽ ᱟᱢᱟ? ᱟᱢ ᱵᱩᱡᱷᱟᱹᱣ ᱦᱩᱭᱩᱜ ᱛᱟᱢᱟ ᱡᱮ ᱤᱧ ᱡᱟᱦᱟᱸᱭ ᱥᱚᱸᱜᱮᱢ ᱜᱟᱞᱢᱟᱨᱟᱜ ᱠᱟᱱᱟ, ᱟᱢ ᱵᱩᱡᱷᱟᱹᱣ ᱢᱮ ᱱᱩᱭ ᱚᱨᱤᱡᱤᱱᱟᱞ ᱟᱭᱰᱤ ᱠᱟᱱᱟ ᱥᱮ ᱯᱷᱮᱠ ᱟᱭᱰᱤ ᱠᱟᱱᱟ᱾ ᱢᱮᱱᱠᱷᱟᱱ ᱟᱹᱰᱤ ᱜᱟᱞᱟᱛ ᱱᱚᱣᱟ, ᱤᱧ ᱟᱹᱰᱤ ᱠᱷᱟᱨᱟᱯ ᱤᱧ ᱵᱩᱡᱷᱟᱹᱣᱟ ᱛᱤᱧ᱾ ᱡᱟᱦᱟᱸ ᱛᱤᱱᱟᱹᱜ ᱜᱮ ᱤᱧ ᱨᱮᱱ ᱯᱷᱮᱥᱵᱩᱠ ᱯᱷᱮᱱ ᱢᱮᱱᱟᱜ ᱯᱮᱭᱟ, ᱥᱮ ᱵᱚᱞᱮ ᱯᱷᱮᱥᱵᱩᱠ ᱨᱮ ᱡᱟᱦᱟᱸ ᱛᱤᱱᱟᱹᱜ ᱟᱵᱚ ᱦᱚᱲ ᱥᱟᱱᱛᱟᱞ ᱢᱮᱱᱟᱜ ᱯᱮᱭᱟ, ᱡᱟᱦᱟᱸᱭ ᱥᱟᱸᱜᱮ ᱜᱮ ᱜᱟᱞᱢᱟᱨᱟᱣ ᱥᱮ ᱯᱷᱨᱮᱱᱰ ᱨᱤᱠᱩᱭᱮᱥᱴ ᱯᱮ ᱠᱩᱞᱟ, ᱧᱮᱞ ᱯᱮ, ᱱᱟᱥᱮ ᱡᱟᱸᱪ ᱯᱮ, ᱚᱨᱤᱡᱤᱱᱟᱞ ᱟᱭᱰᱤ ᱠᱟᱱᱟ ᱥᱮ ᱯᱷᱮᱠ ᱟᱭᱰᱤ ᱠᱟᱱᱟ᱾ ᱱᱟᱥᱮ ᱜᱟᱞᱢᱟᱨᱟᱣ ᱠᱚᱨᱮ ᱯᱮ ᱵᱩᱡᱷᱟᱹᱣ ᱜᱮᱭᱟ ᱚᱨᱤᱡᱤᱱᱟᱞ ᱡᱟᱦᱟᱸᱭ᱾ ᱟᱨ ᱤᱧ ᱫᱚ ᱱᱚᱝᱠᱟ ᱫᱚ ᱵᱟᱹᱧ, ᱤᱧ ᱫᱩᱱᱤᱭᱟᱹ ᱨᱮᱱ ᱦᱚᱲ ᱠᱚ ᱪᱤᱱᱦᱟᱹᱯᱤᱧᱟ᱾ ᱤᱧ ᱵᱤᱡᱚᱭ ᱟᱢ ᱥᱟᱸᱜᱮ ᱱᱚᱝᱠᱟᱧ ᱜᱟᱞᱢᱟᱨᱟᱣ ᱫᱟᱲᱮᱭᱟᱜ, ᱪᱮᱫ ᱤᱧᱟᱹᱜ ᱫᱚ ᱵᱚᱛᱚᱨ ᱵᱟᱹᱱᱩᱜᱼᱟ ᱡᱮ ᱤᱧ ᱟᱢ ᱥᱟᱸᱜᱮ ᱱᱚᱝᱠᱟᱧ ᱜᱟᱞᱢᱟᱨᱟᱣᱟ? ᱟᱢ ᱤᱧ ᱥᱟᱸᱜᱮ ᱰᱟᱭᱨᱮᱠᱴ ᱟᱢ ᱥᱚᱢᱯᱚᱨᱠ ᱫᱟᱲᱮ ᱠᱮᱭᱟ᱾ ᱡᱟᱦᱟᱸᱭ ᱠᱚ ᱴᱷᱮᱱ ᱠᱷᱚᱱ ᱡᱟᱦᱟᱸ ᱞᱮᱠᱟᱛᱮ ᱱᱟᱢᱵᱟᱨ ᱧᱟᱢ ᱠᱟᱛᱮ ᱟᱢ ᱠᱩᱞᱤ, ᱢᱟᱱᱮ ᱱᱩᱭ ᱠᱟᱱᱟᱭ ᱥᱮ ᱵᱟᱝ ᱠᱟᱱᱟᱭ, ᱟᱢ ᱢᱤᱫ ᱫᱷᱟᱣ ᱤᱭᱟᱹᱢ ᱦᱟᱛᱟᱣ ᱠᱮᱭᱟ, ᱢᱮᱱᱠᱷᱟᱱ ᱱᱚᱝᱠᱟ ᱫᱚ ᱵᱟᱢ ᱪᱤᱠᱟᱹ ᱞᱮᱫᱟ, ᱟᱢ ᱰᱟᱭᱨᱮᱠᱴ ᱟᱢ ᱟᱲᱟᱜ ᱠᱮᱫᱟ᱾ ᱛᱚ ᱫᱩᱱᱤᱭᱟᱹ ᱨᱮᱱ, ᱫᱤᱥᱚᱢ ᱨᱮᱱ ᱦᱚᱲ ᱠᱚ ᱧᱮᱞ ᱮᱫᱟ, ᱟᱨ ᱤᱧ ᱠᱚ ᱠᱩᱞᱤᱭᱮᱫᱤᱧ ᱠᱟᱱᱟ ᱱᱤᱛᱚᱜ ᱡᱮ ᱟᱢ ᱥᱮ ᱫᱟ ᱱᱚᱝᱠᱟ, ᱟᱢ ᱱᱚᱝᱠᱟ ᱱᱚᱝᱠᱟ ᱠᱩᱲᱤ ᱜᱤᱫᱽᱨᱟᱹᱢ ᱢᱮᱛᱟᱣ ᱠᱟᱱᱟ, ᱚᱱᱟ ᱫᱚ ᱜᱟᱞᱟᱛ ᱦᱩᱭᱩᱜ ᱠᱟᱱᱟ ᱛᱚ᱾ ᱤᱧ ᱫᱚ ᱚᱱᱟᱜᱤᱧ ᱢᱮᱱᱟ ᱵᱚᱞᱮ᱾ ᱟᱨ ᱡᱟᱦᱟᱸ ᱛᱤᱱᱟᱹᱜ ᱱᱤᱛᱚᱜ ᱯᱷᱮᱱ ᱢᱮᱱᱟᱜ ᱠᱚᱣᱟ ᱯᱮ, ᱟᱨ ᱵᱚᱞᱮ ᱤᱧᱟᱹᱜ ᱮᱠᱟᱣᱩᱱᱴ ᱨᱮ ᱡᱮᱢᱚᱱ ᱤᱧ ᱫᱚ ᱟᱯᱞᱳᱰ ᱤᱫᱤ ᱜᱤᱭᱟᱹᱧ, ᱵᱚᱞᱮ ᱟᱯᱰᱮᱴ ᱤᱫᱤ ᱛᱤᱧ ᱜᱤᱭᱟᱹᱧ ᱯᱷᱳᱴᱳ ᱠᱚ ᱥᱮ ᱡᱟᱦᱟᱱᱟᱜ ᱜᱮ, ᱪᱮᱫ ᱮᱞᱵᱟᱢ ᱦᱤᱡᱩᱜ ᱠᱟᱱᱟ ᱥᱮ ᱚᱠᱟᱴᱟᱜ ᱵᱷᱤᱰᱤᱭᱳ ᱦᱤᱡᱩᱜ ᱠᱟᱱ ᱛᱤᱧᱟᱹ ᱱᱤᱛᱚᱜ, ᱤᱧ ᱟᱯᱰᱮᱴ ᱤᱫᱤ ᱜᱤᱭᱟᱹᱧ ᱚᱱᱟ ᱵᱷᱤᱰᱤᱭᱳ, ᱢᱟᱱᱮ ᱚᱱᱟ ᱛᱷᱟᱢᱵᱮᱞ ᱠᱚ ᱥᱮ ᱚᱱᱟ ᱯᱷᱳᱴᱳ ᱠᱚᱧ ᱟᱲᱟᱜ ᱜᱤᱭᱟᱹᱧ, ᱥᱮᱭᱟᱨ ᱜᱤᱭᱟᱹᱧ᱾ ᱛᱚ ᱚᱱᱟ ᱵᱟᱰᱟᱭ ᱡᱟᱹᱨᱩᱲ ᱛᱟᱦᱮᱸ ᱞᱮᱱ ᱛᱟᱢᱟ ᱵᱚᱞᱮ ᱱᱚᱣᱟᱴᱟᱜ ᱤᱭᱟᱹᱛᱮ ᱱᱚᱣᱟ ᱟᱯᱰᱮᱴ ᱪᱟᱞᱟᱜ ᱠᱟᱱᱟ, ᱢᱮᱱᱠᱷᱟᱱ ᱱᱚᱣᱟᱴᱟᱜ ᱫᱚ ᱯᱷᱮᱠ ᱜᱮᱭᱟ᱾ ᱚᱱᱟ ᱵᱟᱰᱟᱭ ᱵᱚᱞᱮ ᱚᱱᱟ ᱵᱩᱡᱷᱟᱹᱣ ᱠᱮᱭᱟᱢ ᱱᱟᱥᱮᱭᱟᱜ ᱡᱩᱫᱤ ᱫᱤᱢᱟᱜᱽ ᱮᱢ ᱪᱟᱞᱟᱣ ᱞᱮᱠᱷᱟᱡ, ᱢᱮᱱᱠᱷᱟᱱ ᱚᱱᱟ ᱫᱤᱢᱟᱜᱽ ᱦᱚᱸ ᱵᱟᱢ ᱪᱟᱞᱟᱣ᱾ ᱱᱤᱭᱟᱹ ᱞᱟᱦᱟᱨᱮ ᱢᱤᱫᱴᱮᱡ ᱚᱱᱠᱟ ᱜᱮ ᱤᱭᱟᱹ ᱦᱩᱭ ᱞᱮᱱᱟ, ᱱᱚᱛᱮ ᱥᱟᱦᱮᱵᱽᱜᱚᱸᱡᱽ ᱥᱮᱱᱤᱡ ᱢᱤᱫᱴᱮᱡ ᱜᱤᱫᱽᱨᱟᱹ ᱚᱱᱠᱟ ᱜᱮ, ᱩᱱᱤ ᱢᱤᱛᱟᱹᱧ ᱠᱟᱱᱟ, ᱤᱧ ᱯᱷᱮᱥᱵᱩᱠ ᱛᱮ ᱱᱟᱢᱵᱟᱨ ᱮᱢ ᱠᱚᱭ ᱠᱤᱫᱤᱧᱟ, ᱜᱟᱞᱢᱟᱨᱟᱜ ᱠᱟᱱ ᱛᱟᱦᱮᱱᱟᱢ, ᱱᱤᱛᱚᱜ ᱫᱚ ᱵᱟᱢ ᱜᱟᱞᱢᱟᱨᱟᱜ ᱠᱟᱱᱟ᱾ ᱢᱮᱱᱠᱷᱟᱱ ᱩᱱᱤ ᱯᱷᱮᱠ ᱟᱭᱰᱤ ᱛᱮᱭ ᱜᱟᱞᱢᱟᱨᱟᱜ ᱠᱟᱱ ᱛᱟᱦᱮᱱᱟ᱾ ᱟᱨ ᱚᱱᱟ ᱫᱚ ᱵᱟᱝ ᱠᱟᱱᱟ ᱡᱮ ᱡᱟᱦᱟᱸᱭ ᱯᱷᱮᱠ ᱟᱭᱰᱤ ᱵᱮᱱᱟᱣ ᱠᱟᱫᱟ, ᱚᱱᱟ ᱫᱚ ᱵᱟᱝ ᱠᱟᱱᱟ ᱵᱚᱞᱮ ᱟᱢ ᱱᱤᱛᱚᱜ ᱡᱟᱦᱟᱸᱭ ᱢᱮᱱᱟᱭᱟ, ᱡᱟᱦᱟᱸᱭ ᱟᱭᱱᱚᱢ ᱠᱤᱥᱠᱩ ᱥᱮ ᱟᱢ ᱜᱟᱞᱢᱟᱨᱟᱣ ᱠᱮᱫᱟ ᱟᱢ ᱱᱚᱝᱠᱟ, ᱢᱮᱱᱠᱷᱟᱱ ᱵᱚᱞᱮ ᱤᱧ ᱫᱚ ᱩᱱᱠᱩ ᱫᱚ ᱦᱟᱸᱜ ᱵᱟᱹᱧ ᱟᱲᱟᱜ ᱠᱚᱣᱟ, ᱴᱷᱤᱠ ᱜᱮᱭᱟ᱾ ᱤᱧ ᱱᱤᱛᱚᱜ ᱤᱭᱟᱹᱭᱟᱹᱧ, ᱤᱧ ᱠᱳᱨᱴ ᱨᱮ, ᱛᱷᱟᱱᱟ ᱨᱮ ᱤᱧ ᱠᱮᱥ ᱟᱹᱧ ᱤᱧ ᱦᱚᱸ᱾ ᱢᱤᱫᱴᱮᱡ ᱵᱮᱜᱚᱨ ᱫᱳᱥ ᱦᱚᱲᱮᱢ ᱫᱳᱥᱮᱭᱟ, ᱢᱤᱫᱴᱮᱡ ᱠᱷᱟᱨᱟᱯ ᱛᱚ᱾ ᱟᱹᱰᱤ ᱠᱷᱟᱨᱟᱯ ᱤᱧ ᱟᱹᱭᱠᱟᱹᱣ ᱠᱮᱫᱟ᱾ ᱟᱵᱚ ᱥᱟᱱᱛᱟᱞ ᱵᱚᱭᱦᱟ ᱱᱚᱜᱼᱚ ᱱᱚᱝᱠᱟ, ᱢᱟᱱᱮ, ᱯᱷᱮᱠ ᱟᱭᱰᱤ ᱛᱮ ᱮᱠᱟᱣᱩᱱᱴ ᱡᱷᱤᱡ ᱠᱟᱛᱮ ᱠᱩᱲᱤ ᱜᱤᱫᱽᱨᱟᱹ ᱥᱚᱸᱜᱮ ᱱᱚᱜᱼᱚ ᱱᱚᱝᱠᱟ ᱵᱟᱹᱲᱤᱡ ᱠᱚ ᱜᱟᱞᱢᱟᱨᱟᱣ ᱠᱟᱱᱟ, ᱜᱟᱞᱢᱟᱨᱟᱜ ᱠᱟᱱᱟ ᱠᱚ᱾ ᱟᱨ ᱡᱟᱦᱟᱸᱭ ᱯᱮ ᱜᱟᱞᱢᱟᱨᱟᱜ ᱠᱟᱱᱟ, ᱩᱱᱠᱩ ᱦᱚᱸ ᱵᱩᱡᱷᱟᱹᱣ ᱯᱮ ᱚᱠᱟᱴᱟᱜ ᱮᱠᱟᱣᱩᱱᱴ, ᱚᱠᱚᱭ ᱥᱚᱸᱜᱮᱧ ᱜᱟᱞᱢᱟᱨᱟᱜ ᱠᱟᱱᱟ, ᱯᱷᱮᱠ ᱜᱮᱭᱟ ᱥᱮ ᱚᱨᱤᱡᱤᱱᱟᱞ ᱜᱮᱭᱟ, ᱱᱚᱣᱟ ᱵᱩᱡᱷᱟᱹᱣ ᱯᱮ ᱮᱱᱛᱮ᱾ ᱡᱟᱦᱟᱸᱭ ᱥᱚᱸᱜᱮ ᱜᱮ ᱯᱷᱳᱴᱳᱭ ᱞᱟᱜᱟᱣ ᱠᱮᱫᱟ, ᱧᱩᱛᱩᱢᱮ ᱞᱟᱜᱟᱣ ᱠᱮᱫᱟ, ᱛᱚ, ᱢᱟᱱᱮ, ᱩᱱᱤ ᱧᱮᱞ ᱢᱮ, ᱚᱱᱟ ᱯᱷᱮᱱ ᱡᱟᱦᱟᱸᱴᱟᱜ ᱨᱮᱢ ᱜᱟᱞᱢᱟᱨᱟᱜ ᱠᱟᱱᱟ, ᱚᱱᱟᱨᱮ ᱛᱤᱱᱟᱹᱜ ᱜᱟᱱ ᱩᱱᱤ ᱨᱮᱱ ᱯᱷᱮᱱᱥ ᱢᱮᱱᱟᱜ ᱠᱚᱣᱟ᱾ ᱥᱮ ᱤᱭᱩᱴᱩᱵᱽ ᱠᱚᱨᱮ ᱦᱚᱸ ᱟᱭᱢᱟ ᱯᱷᱮᱠ ᱮᱠᱟᱣᱩᱱᱴ ᱠᱚ ᱡᱷᱤᱡ ᱫᱟ᱾ ᱥᱮ ᱯᱷᱮᱥᱵᱩᱠ ᱨᱮᱢᱟ ᱱᱤᱛᱚᱜ ᱧᱮᱞᱟ, ᱤᱧᱟᱹᱜ ᱧᱩᱛᱩᱢ ᱛᱮ ᱟᱭᱢᱟ ᱢᱮᱱᱟᱜᱼᱟ᱾ ᱤᱧ ᱢᱟ ᱛᱤᱱᱟᱹᱜ ᱤᱧ ᱫᱟᱲᱮᱭᱟᱜ ᱠᱟᱱᱟ, ᱤᱧ ᱥᱮᱫ ᱠᱷᱚᱱ ᱡᱚᱛᱚᱧ ᱨᱤᱯᱳᱨᱴ ᱮᱫ ᱠᱟᱱ ᱜᱮᱭᱟ᱾ ᱟᱨ ᱱᱤᱭᱟᱹ ᱞᱟᱦᱟ ᱨᱮᱦᱚᱸ ᱟᱭᱢᱟ ᱫᱷᱟᱱ ᱤᱧ ᱥᱠᱨᱤᱱᱥᱚᱴ ᱠᱟᱛᱮ ᱤᱧ ᱮᱢ ᱠᱟᱫᱟ, ᱱᱚᱣᱟ ᱟᱭᱢᱟ ᱯᱷᱮᱠ ᱮᱠᱟᱣᱩᱱᱴ ᱠᱚ ᱵᱮᱱᱟᱣ ᱮᱫᱟ, ᱢᱚᱸᱡᱽ ᱛᱮ ᱥᱟᱢᱵᱲᱟᱣ ᱛᱮ ᱛᱟᱦᱮᱱ ᱯᱮ᱾ ᱢᱮᱱᱠᱷᱟᱱ ᱵᱟᱝ, ᱛᱤᱦᱤᱧ ᱧᱮᱞ ᱫᱟᱹᱧ ᱥᱮᱛᱟᱜ ᱨᱮ ᱵᱟᱝᱢᱟ ᱱᱚᱝᱠᱟ ᱢᱤᱫᱴᱮᱡ, ᱪᱮᱫ ᱟᱭᱱᱚᱢ ᱠᱤᱥᱠᱩ, ᱩᱱᱤ ᱤᱧᱟᱹᱜ ᱧᱩᱛᱩᱢ, ᱢᱟᱱᱮ, ᱚᱱᱮ ᱤᱭᱟᱹ ᱠᱟᱫᱟ, ᱮᱞᱟᱥ ᱢᱟᱱᱰᱤ, ᱱᱩᱭ ᱱᱚᱝᱠᱟ, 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 ᱱᱚᱝᱠᱟ᱾ ᱢᱤᱫᱴᱮᱡ ᱠᱷᱟᱨᱟᱯ ᱦᱩᱭᱩᱜ ᱠᱟᱱᱟ᱾ ᱤᱧ ᱟᱞᱮ ᱚᱲᱟᱜ, ᱤᱧ ᱨᱮᱱᱟᱜ, ᱤᱧᱟᱹᱜ ᱦᱚᱸᱛᱚ ᱯᱷᱮᱢᱮᱞᱤ ᱢᱮᱱᱟᱜᱼᱟ, ᱤᱧ ᱦᱚᱸ ᱚᱱᱛᱮ ᱚᱲᱟᱜ ᱠᱷᱚᱡ ᱠᱚ ᱠᱩᱞᱤᱭᱮᱫᱤᱧ ᱠᱟᱱᱟ, ᱱᱚᱝᱠᱟ ᱱᱚᱝᱠᱟ ᱞᱮ ᱟᱸᱡᱚᱢ ᱫᱟ, ᱪᱮᱫ ᱠᱟᱛᱷᱟ ᱠᱟᱱᱟ? ᱢᱤᱫᱴᱮᱡ ᱠᱷᱟᱨᱟᱯ ᱵᱩᱡᱷᱟᱹᱜᱼᱟ ᱛᱚ, ᱢᱤᱫᱴᱮᱡ ᱚᱱᱟ ᱤᱡᱽᱡᱚᱛ ᱨᱮᱱᱟᱜ ᱥᱟᱣᱟᱞ ᱠᱟᱱᱟ᱾ ᱡᱚᱛᱚ ᱦᱚᱲᱟᱜ ᱜᱮ ᱢᱤᱫᱴᱮᱡ, ᱢᱟᱱᱮ, ᱢᱟᱱ ᱥᱚᱱᱢᱟᱱ ᱤᱡᱽᱡᱚᱛ ᱛᱟᱦᱮᱱᱟ ᱛᱚ᱾ ᱡᱟᱦᱟᱸᱭ ᱠᱚᱴᱷᱮᱱ ᱚᱱᱟ, ᱢᱟᱱᱮ, ᱢᱟᱱ ᱥᱚᱱᱢᱟᱱ ᱤᱡᱽᱡᱚᱛ ᱢᱮᱱᱟᱜ ᱛᱤᱧᱟᱹ, ᱚᱱᱟ ᱪᱟᱵᱟᱜ ᱠᱟᱱᱟ ᱛᱚ᱾ ᱤᱧ ᱫᱟᱭᱟ ᱠᱟᱛᱮᱧ ᱢᱮᱱᱟ, ᱵᱚᱞᱮ, ᱡᱟᱦᱟᱸᱭ ᱥᱟᱝ ᱵᱚᱱ ᱜᱟᱞᱢᱟᱨᱟᱜ, ᱧᱮᱞ ᱟᱵᱚᱱ ᱯᱷᱮᱠ ᱜᱮᱭᱟ ᱥᱮ ᱚᱨᱤᱡᱤᱱᱟᱞ ᱜᱮᱭᱟ, ᱛᱟᱨᱯᱚᱨ ᱵᱚᱱ ᱜᱟᱞᱢᱟᱨᱟᱜᱼᱟ᱾ ᱡᱟ ᱦᱩᱭᱱᱟ ᱱᱤᱛᱚᱜ, ᱡᱮᱢᱚᱱ ᱟᱨ ᱱᱤᱭᱟᱹ ᱛᱟᱭᱚᱢ ᱫᱟᱨᱟᱢ ᱵᱟᱝ ᱦᱩᱭᱩᱜ᱾ ᱟᱨ ᱡᱟᱦᱟᱸ ᱞᱟᱹᱜᱤᱫ ᱱᱚᱣᱟ ᱵᱷᱤᱰᱤᱭᱳᱧ ᱵᱮᱱᱟᱣᱮᱫ ᱠᱟᱱ ᱛᱤᱧ, ᱤᱧ ᱧᱮᱞ ᱠᱮᱫᱟ ᱥᱮᱛᱟᱜ ᱨᱮ ᱟᱭᱱᱚᱢ ᱠᱤᱥᱠᱩ, ᱡᱟᱦᱟᱸ ᱯᱷᱳᱱ ᱦᱮᱡ ᱞᱮᱱ ᱛᱤᱧᱟᱹ, ᱟᱢ ᱚᱱᱟ ᱟᱭᱰᱤ ᱨᱮ ᱠᱮᱥ ᱢᱮ᱾ ᱟᱢ ᱥᱟᱹᱨᱤ ᱜᱮ ᱡᱩᱫᱤ ᱯᱟᱹᱛᱭᱟᱹᱣ ᱢᱮᱱᱟᱜ ᱛᱟᱢᱟ, ᱤᱧ ᱥᱟᱝ ᱮᱢ ᱜᱟᱞᱢᱟᱨᱟᱜ ᱠᱟᱱ ᱛᱟᱦᱮᱱᱟ, ᱛᱟᱦᱚᱞᱮ ᱟᱢ ᱚᱱᱟ ᱟᱭᱰᱤ ᱨᱮᱢ ᱠᱮᱥ ᱫᱟᱲᱮᱭᱟᱜᱼᱟ᱾ ᱤᱧ ᱫᱚ ᱵᱟᱹᱧ ᱢᱮᱱᱫᱟ ᱟᱞᱚᱢ ᱠᱮᱥᱟ᱾ ᱟᱢ ᱥᱟᱹᱨᱤ ᱜᱮ ᱡᱩᱫᱤ ᱯᱟᱹᱛᱭᱟᱹᱣ ᱢᱮᱱᱟᱜ ᱛᱟᱢᱟ, ᱚᱱᱟ ᱟᱭᱰᱤ ᱨᱮ ᱠᱮᱥ ᱢᱮ᱾ ᱧᱮᱞ ᱫᱟᱹᱧ ᱚᱠᱚᱭ ᱥᱟᱵᱚᱜ ᱠᱟᱱᱟ᱾ ᱤᱧ ᱠᱟᱱ ᱠᱷᱟᱡ ᱤᱧ ᱥᱟᱵᱚᱜᱼᱟ᱾ ᱟᱨ ᱡᱩᱫᱤ ᱯᱷᱮᱠ ᱟᱭᱰᱤ ᱥᱟᱝ ᱮᱢ ᱜᱟᱞᱢᱟᱨᱟᱜ ᱠᱟᱱ ᱛᱟᱦᱮᱱᱟ, ᱩᱱᱤ ᱥᱟᱵᱚᱜᱼᱟ᱾ ᱢᱮᱱᱠᱷᱟᱱ ᱱᱚᱣᱟ ᱨᱮ ᱤᱧ ᱦᱚᱸᱛᱚᱧ ᱠᱮᱥ ᱫᱟᱲᱮᱭᱟᱜᱼᱟ᱾ ᱤᱧ ᱦᱚᱸᱧ ᱠᱮᱥ ᱫᱟᱲᱮᱭᱟᱜᱼᱟ, ᱤᱧ ᱦᱚᱸᱧ ᱠᱮᱥᱟ᱾ ᱚᱱᱟ ᱫᱚ ᱵᱟᱝ ᱠᱟᱱᱟ, ᱤᱧᱟᱹᱜ ᱧᱩᱛᱩᱢ ᱛᱮ ᱱᱚᱝᱠᱟ ᱤᱭᱟᱹᱜ ᱠᱟᱱᱟ, ᱢᱟᱱᱮ ᱟᱹᱣᱲᱤ ᱜᱮ, ᱢᱟᱱᱮ ᱯᱨᱚᱪᱟᱨᱚᱜ ᱠᱟᱱᱟ᱾ ᱴᱷᱤᱠ ᱜᱮᱭᱟ, ᱟᱨ ᱡᱟᱦᱟᱸᱢ ᱯᱳᱥᱴ ᱠᱟᱫᱟ ᱚᱱᱟ ᱦᱚᱸ ᱰᱤᱞᱤᱴ ᱢᱮ, ᱟᱨ ᱵᱟᱠᱷᱟᱱ ᱟᱢ ᱚᱠᱟ ᱟᱭᱰᱤ ᱛᱮᱢ ᱨᱚᱲᱮᱫ ᱠᱟᱱ ᱛᱟᱦᱮᱱᱟ ᱚᱱᱟ ᱨᱮᱱᱟᱜ ᱢᱚᱡᱽ ᱛᱮ ᱟᱢ ᱰᱤᱴᱮᱞᱥ ᱧᱮᱞ ᱢᱮ, ᱚᱠᱚᱭ ᱠᱟᱱᱟᱭ ᱵᱟᱝ ᱠᱟᱱᱟᱭ᱾ ᱛᱤᱱᱟᱹᱜ ᱜᱟᱱ ᱤᱧᱟᱹᱜ ᱱᱤᱛᱚᱜ ᱯᱟᱥᱮᱡ ᱧᱮᱞ ᱢᱮ 4000 ᱠᱷᱚᱱ ᱮᱵᱷᱟᱵ ᱢᱮᱱᱟᱜ ᱠᱚᱣᱟ, 5000 ᱜᱟᱱ ᱤᱧ ᱨᱮᱱ ᱯᱷᱮᱱᱥ ᱢᱮᱱᱟᱜ ᱠᱚᱣᱟ, ᱴᱷᱤᱠ ᱜᱮᱭᱟ᱾ ᱟᱨ ᱤᱧ ᱢᱟ ᱱᱤᱛᱚᱜ ᱦᱚᱸᱧ ᱩᱫᱩᱜ ᱫᱟᱲᱮᱭᱟᱜᱼᱟ ᱵᱚᱞᱮ, ᱡᱟᱦᱟᱸ ᱟᱢ ᱢᱟᱭᱱᱚ ᱠᱤᱥᱠᱩ, ᱟᱢ ᱟᱭᱱᱚᱢ ᱠᱤᱥᱠᱩ, ᱢᱟᱭᱱᱚ, ᱥᱚᱨᱤ, ᱟᱢ ᱢᱮᱱᱫᱟᱢ ᱤᱧ ᱥᱚᱸᱜᱮ ᱮᱢ ᱜᱟᱞᱢᱟᱨᱟᱜ ᱠᱟᱱ ᱛᱟᱦᱮᱱᱟ, ᱤᱧ ᱢᱟ ᱟᱢᱟᱜ ᱯᱷᱨᱮᱱᱰ ᱨᱤᱠᱩᱭᱮᱥᱴ ᱱᱤᱛᱚᱜ ᱦᱚᱸ ᱵᱟᱹᱧ ᱮᱠᱥᱮᱯᱴ ᱠᱟᱜ ᱛᱟᱢᱟ᱾ ᱩᱫᱩᱜ ᱯᱮᱭᱟᱹᱧ, ᱧᱮᱞ ᱫᱟᱲᱮᱭᱟᱜᱼᱟ ᱯᱮ ᱡᱚᱛᱚ ᱦᱚᱲ, ᱩᱫᱩᱜ ᱯᱮ ᱠᱟᱹᱱᱟᱹᱧ᱾ ᱱᱚᱰᱮ ᱱᱚᱜᱼᱚᱭ ᱧᱮᱞ ᱛᱟᱭ ᱯᱮ, ᱱᱚᱜᱼᱚᱭ ᱱᱚᱣᱟ ᱫᱚ ᱤᱧᱟᱹᱜ ᱢᱳᱵᱟᱭᱤᱞ ᱛᱮᱧ ᱞᱟᱭᱤᱵᱷ ᱨᱮᱧ ᱦᱮᱡ ᱠᱟᱱᱛᱮ, ᱢᱟᱱᱮ ᱤᱧᱟᱹᱜ ᱫᱚ ᱵᱟᱹᱧ ᱤᱭᱟᱹ ᱫᱟᱲᱮᱭᱟᱯᱮ ᱠᱟᱱᱟ᱾ ᱱᱚᱜᱼᱚᱭ ᱧᱮᱞ ᱛᱟᱭ ᱯᱮ, ᱱᱚᱰᱮ ᱢᱮᱱᱟᱜᱼᱟ, ᱱᱚᱜᱼᱚᱭ ᱟᱭᱱᱚᱢ ᱠᱤᱥᱠᱩ, ᱱᱤᱛ ᱦᱚᱸ ᱵᱟᱹᱧ ᱮᱠᱥᱮᱯᱴ ᱠᱟᱜ ᱛᱟᱢᱟ ᱟᱢᱟᱜ, ᱴᱷᱤᱠ ᱜᱮᱭᱟ, ᱱᱤᱛ ᱦᱚᱸ ᱵᱟᱹᱧ ᱮᱠᱥᱮᱯᱴ ᱠᱟᱜ ᱛᱟᱢᱟ᱾ ᱛᱟᱦᱞᱮ ᱤᱧ ᱪᱤᱠᱟ ᱟᱢ ᱥᱟᱶ ᱤᱧ ᱜᱟᱞᱢᱟᱨᱟᱜ ᱠᱟᱱᱟ ᱚᱱᱠᱟ? ᱟᱢ ᱧᱮᱞ ᱢᱮ ᱢᱚᱡᱽ ᱛᱮ, ᱚᱠᱚᱭ ᱠᱟᱱᱟᱭ ᱵᱟᱝ ᱠᱟᱱᱟᱭ᱾ ᱛᱟᱨᱯᱚᱨ ᱟᱢ, ᱢᱟᱱᱮ, ᱱᱚᱣᱟ ᱫᱚ ᱟᱹᱰᱤ ᱤᱭᱟᱹ ᱠᱟᱛᱷᱟ ᱠᱟᱱᱟ᱾ ᱟᱵᱚ ᱵᱚᱱ ᱢᱚᱱᱮᱭᱮᱫᱟ ᱵᱚᱞᱮ ᱥᱳᱥᱟᱞ ᱢᱤᱰᱤᱭᱟ ᱫᱚ ᱮᱢᱚᱱ ᱢᱤᱫᱴᱮᱡ ᱡᱤᱱᱤᱥ ᱠᱟᱱᱟ ᱵᱚᱞᱮ ᱱᱟᱥᱮ ᱛᱮᱜᱮ ᱟᱹᱰᱤ ᱟᱭᱢᱟ ᱵᱷᱟᱭᱨᱟᱞᱚᱜᱼᱟ, ᱴᱷᱤᱠ ᱜᱮᱭᱟ᱾ ᱛᱚ ᱤᱧ ᱡᱚᱛᱚ ᱦᱚᱲᱤᱧ ᱨᱤᱠᱩᱭᱮᱥᱴ ᱯᱮᱭᱟ ᱵᱚᱞᱮ, ᱡᱟᱦᱟᱸ ᱛᱤᱱᱟᱹᱜ ᱯᱷᱮᱠ ᱟᱭᱰᱤ ᱠᱷᱚᱱ ᱵᱟᱧᱪᱟᱣ ᱠᱟᱛᱮ ᱵᱚᱱ ᱛᱟᱦᱮᱱ ᱢᱟ, ᱟᱨ ᱡᱟᱦᱟᱸᱭ ᱥᱟᱶ ᱵᱚᱱ ᱜᱟᱞᱢᱟᱨᱟᱜ ᱠᱟᱱᱟ, ᱢᱟᱱᱮ, ᱰᱤᱴᱮᱞᱥ ᱵᱚᱱ ᱧᱮᱞᱟ, ᱢᱟᱱᱮ, ᱥᱟᱹᱨᱤ ᱜᱮ ᱩᱱᱤ ᱠᱟᱱᱟᱭ ᱥᱮ ᱵᱟᱝ ᱠᱟᱱᱟᱭ, ᱴᱷᱤᱠ ᱜᱮᱭᱟ᱾ ᱱᱤᱛᱚᱜ ᱤᱧ ᱥᱚᱸᱜᱮ ᱦᱩᱭᱱᱟ, ᱚᱱᱟ ᱫᱚ ᱵᱟᱝ ᱠᱟᱱᱟ ᱵᱚᱞᱮ ᱦᱤᱡᱩᱜ ᱠᱟᱱ ᱫᱤᱱ ᱟᱢ ᱥᱚᱸᱜᱮ ᱵᱟᱝ ᱦᱩᱭ ᱫᱟᱲᱮᱭᱟᱜᱼᱟ, ᱴᱷᱤᱠ ᱜᱮᱭᱟ, ᱦᱩᱭᱩᱜ ᱜᱮᱭᱟ᱾ ᱢᱮᱱᱠᱷᱟᱱ ᱤᱧ ᱡᱚᱛᱚ ᱦᱚᱲ ᱴᱷᱮᱱ ᱤᱧ ᱨᱤᱠᱩᱭᱮᱥᱴᱟ ᱵᱚᱞᱮ, ᱟᱨ ᱱᱚᱝᱠᱟ ᱵᱟᱵᱚᱱ ᱠᱟᱹᱢᱤ ᱢᱟ᱾ ᱟᱢ ᱟᱨ ᱡᱟᱦᱟᱸᱭ ᱮᱴᱟᱜ ᱦᱚᱲᱟᱜ ᱧᱩᱛᱩᱢ ᱛᱮᱯᱮ ᱯᱷᱮᱠ ᱮᱠᱟᱣᱩᱱᱴ ᱯᱮ ᱵᱮᱱᱟᱣ ᱮᱫᱟ, ᱟᱨᱮ ᱪᱮᱫᱟᱜ ᱮᱢ ᱵᱮᱱᱟᱣ ᱮᱫᱟ ᱟᱢ? ᱢᱟᱱᱮ ᱟᱢᱟᱜ ᱥᱟᱠᱟᱞ ᱢᱮᱱᱟᱜᱼᱟ, ᱟᱢᱟᱜ ᱨᱚᱲ ᱞᱟᱸᱫᱟᱢ ᱫᱟᱲᱮᱭᱟᱜᱼᱟᱢ, ᱟᱢ ᱟᱢᱟᱜ ᱧᱩᱛᱩᱢ ᱛᱮᱜᱮ ᱵᱮᱱᱟᱣ ᱢᱮ, ᱮᱴᱟᱜ ᱦᱚᱲᱟᱜ ᱧᱩᱛᱩᱢ ᱛᱮ ᱪᱮᱫᱟᱜ ᱮᱢ ᱵᱮᱱᱟᱣᱟ? ᱚᱱᱟᱜᱮ ᱵᱚᱞᱮ ᱤᱧ ᱟᱹᱰᱤ ᱫᱩᱠ ᱤᱧ ᱟᱹᱭᱠᱟᱹᱣ ᱠᱮᱫᱟ ᱱᱚᱣᱟ ᱛᱮᱦᱮᱧ ᱤᱧ ᱚᱱᱟ ᱤᱭᱟᱹᱧ ᱧᱮᱞ ᱠᱮᱫ ᱛᱮ, ᱚᱱᱟ ᱡᱟᱦᱟᱸ ᱩᱱᱤ ᱯᱷᱳᱴᱳᱭ ᱯᱳᱥᱴ ᱠᱟᱫᱟ, ᱟᱨ ᱩᱱᱤ ᱯᱟᱥᱮᱡ ᱤᱧ ᱨᱮᱱ ᱢᱟ ᱮᱱᱛᱮ ᱯᱷᱮᱱ ᱵᱟᱝ ᱠᱟᱱᱟᱭ, ᱱᱤᱛ ᱦᱚᱸ ᱵᱟᱹᱧ ᱮᱠᱥᱮᱯᱴ ᱠᱟᱜ ᱛᱟᱭᱟ, ᱴᱷᱤᱠ ᱜᱮᱭᱟ᱾ ᱛᱚ ᱟᱥᱟᱭᱟᱹᱧ ᱩᱱᱤ ᱯᱟᱥᱮᱡ ᱩᱱᱤ ᱫᱚ ᱯᱩᱨᱩᱞᱤᱭᱟ ᱥᱮᱱᱤᱡ ᱠᱟᱱᱟᱭ᱾ ᱦᱮᱸ, ᱟᱨ ᱡᱩᱫᱤ ᱩᱱᱤ ᱱᱚᱣᱟ ᱵᱷᱤᱰᱤᱭᱳᱭ ᱧᱮᱞᱮᱫ ᱠᱟᱱ ᱠᱷᱟᱡ, ᱚᱱᱟ ᱡᱟᱦᱟᱸ ᱦᱩᱭ ᱠᱟᱱᱟ ᱚᱱᱟ ᱡᱮᱢᱚᱱ ᱡᱟᱸᱪ, ᱟᱨ ᱡᱩᱫᱤ ᱤᱧ ᱨᱮᱦᱚᱸ ᱟᱢ ᱡᱩᱫᱤᱢ ᱢᱮᱱᱮᱫ ᱠᱟᱱ ᱠᱷᱟᱡ ᱵᱚᱞᱮ ᱟᱹᱰᱤ ᱡᱳᱨ ᱵᱚᱞᱮ ᱤᱧ ᱠᱟᱱ ᱜᱮᱭᱟ, ᱟᱢ ᱠᱮᱥ ᱫᱟᱲᱮᱭᱟᱜᱼᱟ, ᱤᱧ ᱵᱟᱹᱧ ᱢᱮᱛᱟᱢ ᱠᱟᱱᱟ ᱵᱟᱝ ᱫᱚ, ᱟᱢ ᱠᱮᱥ ᱠᱟᱛᱮ ᱧᱮᱞ ᱢᱮ ᱚᱠᱚᱭ ᱮ ᱥᱟᱵᱚᱜ ᱠᱟᱱᱟ ᱵᱟᱭ ᱥᱟᱵᱚᱜ ᱠᱟᱱᱟ, ᱴᱷᱤᱠ ᱜᱮᱭᱟ, ᱴᱷᱤᱠ ᱜᱮᱭᱟ᱾ ᱟᱨ ᱴᱷᱤᱠ ᱜᱮᱭᱟ, ᱢᱟ ᱤᱱᱟᱹᱜ ᱜᱮ, ᱟᱨ ᱡᱟᱹᱥᱛᱤ ᱵᱟᱹᱧ ᱨᱚᱲᱟ, ᱴᱷᱤᱠ ᱜᱮᱭᱟ᱾ ᱟᱨ ᱱᱚᱣᱟ ᱫᱚ ᱵᱟᱝ ᱠᱟᱱᱟ ᱤᱧᱟᱹᱜ ᱢᱚᱛᱚᱡ ᱜᱮ ᱯᱷᱮᱠ ᱮᱠᱟᱣᱩᱱᱴ ᱢᱮᱱᱟᱜᱼᱟ, ᱡᱟᱦᱟᱸᱭ ᱠᱚ ᱢᱟᱱᱮ ᱱᱤᱛᱚᱜ ᱮᱞᱵᱟᱢ ᱠᱚ ᱵᱮᱱᱟᱣ ᱮᱫᱟ, ᱩᱱᱠᱩ ᱚᱱᱠᱟ ᱟᱭᱢᱟ ᱩᱱᱠᱩᱣᱟᱜ ᱧᱩᱛᱩᱢ ᱛᱮᱦᱚᱸ ᱯᱷᱮᱠ ᱮᱠᱟᱣᱩᱱᱴ ᱠᱚ ᱵᱮᱱᱟᱣ ᱠᱟᱫᱟ᱾ ᱡᱮᱢᱚᱱ ᱥᱴᱮᱯᱷᱟᱱ ᱫᱟ ᱢᱮᱱᱟᱭᱟ, ᱩᱱᱤᱭᱟᱜ ᱧᱩᱛᱩᱢ ᱛᱮ ᱤᱭᱩᱴᱩᱵᱽ ᱪᱮᱱᱮᱞ ᱮᱢ ᱧᱟᱢᱟ ᱯᱷᱮᱠ, ᱛᱟᱨᱯᱚᱨ ᱯᱷᱮᱥᱵᱩᱠ ᱮᱢ ᱧᱟᱢᱟ, ᱯᱷᱮᱥᱵᱩᱠ ᱯᱮᱡᱽ ᱮᱢ ᱧᱟᱢᱟ᱾ ᱯᱷᱮᱥᱵᱩᱠ ᱯᱮᱡᱽ ᱢᱟ ᱱᱤᱛ ᱫᱷᱟᱹᱵᱤᱡ ᱥᱴᱮᱯᱷᱟᱱ ᱫᱟᱜ ᱵᱟᱹᱱᱩᱜᱼᱟ, ᱴᱷᱤᱠ ᱜᱮᱭᱟ᱾ ᱢᱮᱱᱠᱷᱟᱱ ᱩᱱᱤᱭᱟᱜ ᱧᱩᱛᱩᱢ ᱛᱮ ᱱᱤᱛᱚᱜ ᱯᱮ ᱧᱮᱞᱟ ᱯᱷᱮᱥᱵᱩᱠ ᱯᱮᱡᱽ ᱢᱮᱱᱟᱜᱼᱟ, ᱴᱷᱤᱠ ᱜᱮᱭᱟ᱾ ᱛᱚ ᱚᱱᱮ ᱚᱱᱠᱟ ᱟᱭᱢᱟ ᱯᱷᱮᱠ ᱮᱠᱟᱣᱩᱱᱴ ᱢᱮᱱᱟᱜᱼᱟ, ᱯᱷᱮᱠ ᱯᱮᱡᱽ, ᱯᱷᱮᱠ ᱮᱠᱟᱣᱩᱱᱴ ᱢᱮᱱᱟᱜᱼᱟ᱾ ᱟᱫᱚ ᱚᱱᱟ ᱠᱷᱚᱡ ᱵᱟᱧᱪᱟᱣ ᱠᱟᱛᱮ ᱛᱟᱦᱮᱱ ᱯᱮ, ᱴᱷᱤᱠ ᱜᱮᱭᱟ᱾ ᱟᱨ ᱤᱧ ᱱᱤᱛᱚᱜ ᱤᱧ ᱧᱮᱞ ᱠᱮᱫ ᱛᱟᱭᱟ ᱩᱱᱤ ᱟᱭᱱᱚᱢ ᱠᱤᱥᱠᱩᱣᱟᱜ ᱡᱮ ᱯᱷᱚᱞᱳᱭᱤᱝ, ᱡᱟᱦᱟᱸ ᱰᱤᱴᱮᱞᱥ ᱨᱮ ᱪᱟᱞᱟᱣ ᱠᱟᱛᱮ ᱧᱮᱞ ᱛᱟᱭᱟ ᱯᱷᱚᱞᱳᱭᱤᱝ, ᱚᱸᱰᱮ ᱫᱚ ᱢᱮᱱᱠᱷᱟᱱ ᱤᱧᱟᱹᱜ ᱮᱠᱟᱣᱩᱱᱴ ᱨᱮᱱᱟᱜ, ᱤᱧᱟᱹᱜ ᱡᱟᱦᱟᱸ ᱚᱨᱤᱡᱤᱱᱟᱞ ᱟᱭᱰᱤ ᱠᱟᱱᱟ, ᱚᱱᱟ ᱟᱭᱰᱤ ᱨᱮᱱᱟᱜ ᱤᱭᱟᱹ ᱢᱮᱱᱟᱜᱼᱟ, ᱴᱷᱤᱠ ᱜᱮᱭᱟ᱾ ᱚᱨᱤᱡᱤᱱᱟᱞ ᱟᱭᱰᱤ ᱨᱮᱱᱟᱜ ᱤᱭᱟᱹ ᱢᱮᱱᱟᱜᱼᱟ, ᱚᱱᱟ ᱯᱷᱚᱞᱳᱭᱤᱝ, ᱴᱷᱤᱠ ᱜᱮᱭᱟ᱾ ᱢᱮᱱᱠᱷᱟᱱ ᱡᱟᱦᱟᱸᱭ ᱥᱟᱶ ᱜᱟᱞᱢᱟᱨᱟᱜ ᱠᱟᱱᱟ, ᱩᱱᱤ ᱫᱚ ᱤᱧ ᱫᱚ ᱵᱟᱝ ᱠᱟᱹᱱᱟᱹᱧ, ᱴᱷᱤᱠ ᱜᱮᱭᱟ᱾ ᱟᱨ ᱢᱮᱱᱠᱷᱟᱱ ᱚᱸᱰᱮ ᱤᱧ ᱢᱟᱱᱮ ᱥᱮᱛᱟᱜ ᱵᱮᱞᱟ ᱛᱤᱦᱤᱧ ᱠᱚ ᱩᱫᱩᱜ ᱟᱹᱧ ᱠᱟᱱᱟ, ᱵᱟᱝᱢᱟ ᱟᱢ ᱢᱤᱫᱴᱮᱡ ᱠᱩᱲᱤ ᱱᱚᱝᱠᱟ ᱱᱚᱝᱠᱟᱢ ᱢᱮᱱ ᱠᱮᱫᱮᱭᱟ᱾ ᱟᱹᱰᱤ ᱢᱤᱫᱴᱮᱡ ᱞᱟᱡᱟᱯᱟᱲᱟ ᱨᱮᱱᱟᱜ ᱠᱟᱛᱷᱟ ᱠᱟᱱᱟ, ᱴᱷᱤᱠ ᱜᱮᱭᱟ᱾ ᱟᱨ ᱟᱭᱱᱚᱢ ᱠᱤᱥᱠᱩ, ᱟᱢ ᱦᱚᱸ ᱡᱩᱫᱤᱢ ᱟᱸᱡᱚᱢᱮᱫ ᱠᱟᱱ ᱠᱷᱟᱡ, ᱟᱢ ᱦᱚᱸ ᱱᱤᱥᱪᱚᱭ ᱵᱮᱜᱚᱨ, ᱢᱟᱱᱮ ᱵᱟᱝ ᱥᱤᱠᱠᱷᱤᱛᱚ ᱦᱚᱲ ᱫᱚ ᱵᱟᱝ ᱠᱟᱱᱟᱢ, ᱥᱤᱠᱠᱷᱤᱛᱚ ᱦᱚᱲ ᱠᱟᱱ ᱜᱮᱭᱟᱢ᱾ ᱡᱮᱦᱮᱛᱩ ᱟᱢ ᱩᱱᱟᱹᱜ ᱞᱟᱹᱴᱩᱢ ᱚᱞ ᱠᱮᱫᱟ ᱤᱧᱟᱹᱜ ᱥᱚᱢᱵᱚᱱᱫᱷᱮ, ᱱᱩᱭ ᱱᱚᱝᱠᱟᱱ ᱜᱮᱭᱟ, ᱢᱟᱱᱮ ᱚᱱᱞᱟᱭᱤᱱ ᱨᱮᱯᱤᱥᱴ ᱠᱟᱱᱟᱭ, ᱦᱮᱱ ᱛᱮᱱ, ᱚᱱᱠᱟ ᱟᱹᱰᱤ ᱢᱟᱱᱮ ᱠᱷᱟᱨᱟᱯ ᱤᱧ ᱟᱹᱭᱠᱟᱹᱣ ᱮᱫᱟ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ, ᱴᱷᱤᱠ ᱜᱮᱭᱟ᱾ ᱛᱚ ᱟᱢ ᱧᱮᱞ ᱢᱮ ᱚᱠᱚᱭ ᱠᱟᱱᱟᱭ, ᱢᱟᱱᱮ ᱚᱨᱤᱡᱤᱱᱟᱞ ᱤᱧ ᱠᱟᱱ ᱜᱤᱭᱟᱹᱧ ᱥᱮ ᱮᱴᱟᱜ ᱦᱚᱲ ᱥᱚᱸᱜᱮᱢ ᱜᱟᱞᱢᱟᱨᱟᱜ ᱠᱟᱱ ᱛᱟᱦᱮᱱᱟ, ᱚᱱᱟ ᱞᱟᱦᱟ ᱞᱟᱹᱭ ᱢᱮ, ᱴᱷᱤᱠ ᱜᱮᱭᱟ? ᱧᱮᱞ ᱞᱟᱦᱟᱭ ᱢᱮ, ᱛᱟᱨᱯᱚᱨ ᱟᱢ ᱢᱟᱱᱮ ᱧᱮᱞ ᱢᱮ ᱟᱢ ᱚᱠᱚᱭ ᱥᱟᱶᱮᱢ ᱜᱟᱞᱢᱟᱨᱟᱜ ᱠᱟᱱ ᱛᱟᱦᱮᱱᱟ, ᱛᱟᱨᱯᱚᱨ ᱩᱱᱤ ᱦᱚᱲ ᱪᱮᱛᱟᱱ ᱨᱮ ᱟᱢ ᱚᱱᱟᱢ ᱠᱮᱥ ᱫᱟᱲᱮᱭᱟᱜ ᱟᱢ᱾ ᱤᱧ ᱵᱟᱹᱧ ᱢᱮᱛᱟᱢ ᱠᱟᱱᱟ ᱟᱞᱚᱢ ᱠᱮᱥ ᱢᱮ, ᱤᱧ ᱢᱟᱱᱮ ᱤᱧ ᱵᱟᱹᱧ ᱫᱳᱥ ᱠᱟᱫᱟ, ᱪᱮᱫᱟᱜ ᱤᱧ ᱵᱚᱛᱚᱨᱚᱜᱼᱟ? ᱤᱧ ᱢᱟᱧ ᱩᱫᱩᱜ ᱟᱯᱮᱭᱟ ᱱᱤᱛ ᱦᱚᱸ, ᱵᱚᱞᱮ ᱤᱧ ᱱᱤᱛ ᱫᱷᱟᱹᱵᱤᱡ ᱩᱱᱤᱭᱟᱜ ᱯᱷᱨᱮᱱᱰ ᱨᱤᱠᱩᱭᱮᱥᱴ ᱵᱟᱹᱧ ᱮᱠᱥᱮᱯᱴ ᱠᱟᱜ ᱛᱟᱭᱟ, ᱴᱷᱤᱠ ᱜᱮᱭᱟ? ᱱᱤᱛ ᱫᱷᱟᱹᱵᱤᱡ ᱵᱟᱹᱧ ᱮᱠᱥᱮᱯᱴ ᱠᱟᱜ ᱛᱟᱭᱟ᱾ ᱛᱚ ᱚᱱᱟᱜᱮ ᱡᱚᱛᱚ ᱦᱚᱲ ᱴᱷᱮᱱ ᱨᱤᱠᱩᱭᱮᱥᱴ ᱛᱟᱦᱮᱱ ᱛᱤᱧᱟᱹ ᱡᱮ ᱱᱚᱣᱟ ᱯᱷᱮᱠ ᱟᱭᱰᱤ, ᱯᱷᱮᱠ ᱮᱠᱟᱣᱩᱱᱴ ᱠᱷᱚᱡ ᱟᱵᱚ ᱱᱟᱥᱮ ᱥᱚᱱᱛᱚᱨ ᱫᱚᱵᱚᱱ ᱛᱟᱦᱮᱱ ᱢᱟ, ᱵᱟᱠᱷᱟᱱ ᱱᱚᱝᱠᱟ ᱜᱮ ᱟᱨᱚ ᱦᱤᱡᱩᱜ ᱠᱟᱱ ᱫᱤᱱ ᱨᱮ ᱤᱧᱟᱹᱜ ᱱᱤᱛᱚᱜ ᱦᱚᱸᱯᱮ ᱧᱮᱞ ᱫᱟᱲᱮᱭᱟᱜᱼᱟ, ᱤᱧᱟᱹᱜ ᱧᱩᱛᱩᱢ ᱛᱮ ᱯᱟᱥᱮᱡ ᱵᱟᱨᱭᱟ ᱯᱮᱭᱟ ᱢᱮᱱᱟᱜᱼᱟ, ᱛᱤᱱᱟᱹᱜ ᱜᱟᱱ ᱪᱚ ᱯᱷᱮᱠ ᱟᱭᱰᱤ ᱢᱮᱱᱟᱜᱼᱟ, ᱴᱷᱤᱠ ᱜᱮᱭᱟ, ᱢᱮᱱᱟᱜᱼᱟ ᱱᱤᱛᱚᱜ ᱦᱚᱸ᱾ ᱛᱚ ᱚᱱᱟ ᱠᱚ ᱵᱟᱧᱪᱟᱣ ᱠᱟᱛᱮ ᱵᱚᱱ ᱛᱟᱦᱮᱱ ᱢᱟ ᱵᱚᱞᱮ᱾ ᱚᱱᱟᱜᱤᱧ ᱢᱮᱱᱟ, ᱟᱹᱰᱤ ᱠᱷᱟᱨᱟᱯ ᱤᱧ ᱟᱹᱭᱠᱟᱹᱣ ᱮᱫᱟ᱾ ᱪᱮᱫ ᱤᱧ ᱢᱮᱱᱟ, ᱵᱟᱹᱧ ᱵᱩᱡᱷᱟᱹᱣ ᱮᱫᱟ ᱤᱧ ᱦᱚᱸ ᱪᱮᱫ ᱤᱧ ᱢᱮᱱᱟ᱾ ᱡᱚᱛᱚ ᱟᱭᱢᱟ ᱦᱚᱲ ᱠᱚ ᱯᱷᱳᱱᱤᱧ ᱠᱟᱱᱟ, ᱢᱤᱛᱟᱹᱧ ᱠᱟᱱᱟ ᱠᱚ, "ᱱᱚᱝᱠᱟ ᱱᱚᱝᱠᱟ, ᱟᱢ ᱱᱩᱭ ᱴᱷᱮᱱ ᱱᱚᱝᱠᱟ ᱞᱮ ᱟᱸᱡᱚᱢ ᱮᱫᱟ, ᱱᱚᱝᱠᱟ᱾" ᱢᱮᱱᱠᱷᱟᱱ ᱩᱱᱤ ᱞᱟᱦᱟᱨᱮ ᱡᱟᱸᱪ ᱤᱭᱟᱹ ᱛᱟᱦᱮᱸ ᱞᱮᱱ ᱛᱟᱭᱟ, ᱡᱮ ᱚᱱᱟ ᱫᱚ ᱵᱟᱝ ᱠᱟᱱᱟ, ᱤᱧ ᱦᱚᱲ ᱠᱚ ᱪᱤᱱᱦᱟᱹᱯ ᱤᱧᱟ ᱛᱚ᱾ ᱟᱫᱚ ᱢᱤᱫᱴᱮᱡ ᱢᱟᱱ ᱥᱚᱢᱢᱟᱱ ᱨᱮᱱᱟᱜ ᱠᱟᱛᱷᱟ ᱠᱟᱱᱟ᱾ ᱟᱢ ᱢᱤᱫᱴᱮᱡ ᱦᱚᱲ ᱱᱤᱭᱮ ᱟᱢ ᱢᱟᱱᱮ ᱡᱟᱦᱟᱱᱟᱜ ᱜᱮᱢ ᱚᱞ ᱜᱚᱫ ᱠᱮᱫᱟ ᱟᱨ ᱤᱭᱟᱹ ᱯᱳᱥᱴ ᱠᱮᱫᱟᱢ, ᱚᱱᱠᱟ ᱫᱚ ᱵᱟᱝ ᱦᱩᱭᱩᱜᱼᱟ ᱛᱚ᱾ ᱟᱢ ᱧᱮᱞ ᱢᱮ, ᱩᱱᱤ ᱚᱨᱤᱡᱤᱱᱟᱞ ᱟᱭᱰᱤ ᱚᱠᱚᱭ ᱥᱟᱶ ᱜᱟᱞᱢᱟᱨᱟᱜ ᱠᱟᱱ ᱛᱟᱦᱮᱱᱟ, ᱚᱱᱟ ᱫᱚ ᱟᱢ ᱵᱩᱡᱷᱟᱹᱣ ᱡᱟᱹᱨᱩᱲ ᱠᱟᱱ ᱛᱟᱢᱟ᱾ ᱚᱠᱚᱭ ᱥᱟᱶ ᱤᱧ ᱜᱟᱞᱢᱟᱨᱟᱜ ᱠᱟᱱᱟ, ᱵᱟᱹᱧ ᱜᱟᱞᱢᱟᱨᱟᱜ, ᱚᱨᱤᱡᱤᱱᱟᱞ ᱜᱮᱭᱟ ᱥᱮ ᱯᱷᱮᱠ ᱜᱮᱭᱟ, ᱚᱱᱟ ᱞᱟᱦᱟᱨᱮ ᱵᱟᱰᱟᱭ ᱢᱮ᱾ ᱛᱟᱨᱯᱚᱨ ᱟᱢ ᱚᱱᱟ ᱯᱷᱳᱴᱳ ᱟᱲᱟᱜ ᱢᱮ, ᱥᱮ ᱟᱢ ᱚᱱᱠᱟ ᱚᱞ ᱢᱮ, ᱤᱧ ᱧᱩᱛᱩᱢ ᱛᱮ ᱚᱱᱠᱟ ᱚᱞ ᱢᱮ᱾ ᱤᱧ ᱡᱩᱫᱤ ᱚᱨᱤᱡᱤᱱᱟᱞ ᱠᱟᱹᱱᱟᱹᱧ, ᱟᱢ ᱚᱞ ᱢᱮ ᱱᱩᱭ ᱠᱟᱱ ᱜᱮᱭᱟᱭ ᱵᱚᱞᱮ, ᱜᱮᱨᱮᱱᱴᱤ ᱫᱤᱭᱮ ᱢᱮᱱ ᱢᱮ ᱱᱩᱭ ᱠᱟᱱ ᱜᱮᱭᱟᱭ᱾ ᱛᱚ ᱟᱢ ᱛᱚ ᱚᱱᱟ ᱫᱚ ᱤᱧ ᱵᱷᱤᱰᱤᱭᱳ ᱠᱚᱞ ᱠᱟᱛᱮ ᱦᱚᱸ ᱵᱟᱢ ᱧᱮᱞ ᱠᱟᱫᱤᱧᱟ, ᱥᱮ ᱟᱢ ᱜᱟᱞᱢᱟᱨᱟᱣ ᱦᱚᱸ ᱵᱟᱢ, ᱠᱷᱟᱹᱞᱤ ᱢᱮᱥᱮᱡᱽ ᱛᱮ ᱱᱚᱝᱠᱟ ᱟᱢ ᱜᱟᱞᱢᱟᱨᱟᱜ ᱠᱟᱱᱟ, ᱯᱷᱮᱠ ᱠᱟᱱᱟ ᱥᱮ ᱚᱨᱤᱡᱤᱱᱟᱞ ᱠᱟᱱᱟ, ᱟᱢ ᱚᱠᱚᱭ ᱥᱟᱶ ᱮᱢ ᱜᱟᱞᱢᱟᱨᱟᱜ ᱠᱟᱱᱟ ᱚᱱᱟ ᱞᱟᱦᱟ ᱧᱮᱞ ᱢᱮ᱾ ᱛᱟ ᱟᱢ ᱛᱟᱨᱯᱚᱨ ᱩᱱᱤ ᱪᱮᱛᱟᱱ ᱨᱮ ᱟᱢ ᱤᱭᱟᱹᱭ ᱢᱮ, ᱴᱷᱤᱠ ᱜᱮᱭᱟ ᱱᱩᱭ ᱱᱚᱝᱠᱟ ᱱᱚᱝᱠᱟᱭ ᱢᱮᱛᱟᱫᱤᱧᱟ, ᱤᱧ ᱫᱚ ᱵᱟᱹᱧ ᱢᱮᱱᱫᱟ, ᱴᱷᱤᱠ ᱜᱮᱭᱟ᱾ ᱛᱚ ᱟᱢ ᱦᱩᱭ ᱫᱟᱲᱮᱭᱟᱜᱼᱟ ᱟᱢ ᱤᱭᱟᱹ ᱫᱟᱲᱮᱭᱟᱜ ᱟᱢ, ᱠᱮᱥ ᱢᱮ, ᱴᱷᱤᱠ ᱜᱮᱭᱟ᱾ ᱚᱠᱟ ᱟᱭᱰᱤ ᱛᱮᱢ ᱜᱟᱞᱢᱟᱨᱟᱜ ᱠᱟᱱ ᱛᱟᱦᱮᱱᱟ, ᱟᱢ ᱡᱩᱫᱤᱢ ᱢᱮᱱᱫᱟ ᱤᱧ ᱮᱲᱮ ᱜᱤᱧ ᱨᱚᱲ ᱮᱫᱟ, ᱴᱷᱤᱠ ᱜᱮᱭᱟ, ᱤᱧ ᱡᱩᱫᱤ ᱮᱲᱮ ᱜᱤᱧ ᱨᱚᱲ ᱠᱮᱭᱟ ᱵᱟᱝ, ᱤᱧ ᱞᱟᱭᱤᱵᱷ ᱨᱮ ᱵᱟᱹᱧ ᱦᱮᱡ ᱠᱚᱜᱼᱟ, ᱴᱷᱤᱠ ᱜᱮᱭᱟ᱾ ᱤᱧ ᱢᱮᱱ ᱠᱮᱭᱟ ᱯᱷᱮᱥᱵᱩᱠ ᱞᱟᱭᱤᱵᱷ ᱨᱮ ᱵᱟᱹᱧ ᱦᱮᱡ ᱵᱟᱲᱟᱜᱼᱟ, ᱱᱚᱣᱟ ᱯᱟᱹᱦᱤᱞ ᱫᱤᱱᱤᱧ ᱦᱮᱡ ᱮᱱᱟ, ᱴᱷᱤᱠ ᱜᱮᱭᱟ᱾ ᱚᱱᱟᱜᱤᱧ ᱢᱮᱱᱟ, ᱡᱟᱹᱥᱛᱤ ᱠᱟᱛᱷᱟ ᱵᱟᱹᱧ ᱢᱮᱱ ᱛᱟᱵᱚᱱᱟ, ᱴᱷᱤᱠ ᱜᱮᱭᱟ᱾ ᱟᱨ ᱡᱟᱦᱟᱸ ᱯᱷᱮᱠ ᱮᱠᱟᱣᱩᱱᱴ ᱠᱟᱱᱟ, ᱟᱨ ᱤᱧ ᱱᱚᱣᱟ ᱡᱟᱦᱟᱸᱴᱟᱜ ᱛᱤᱧ ᱞᱟᱭᱤᱵᱷ ᱠᱟᱱ ᱦᱟᱸᱜ, ᱱᱚᱣᱟ ᱫᱚ ᱤᱧᱟᱹᱜ ᱚᱨᱤᱡᱤᱱᱟᱞ ᱟᱭᱰᱤ ᱠᱟᱱᱟ, ᱴᱷᱤᱠ ᱜᱮᱭᱟ᱾ ᱟᱨ ᱡᱟᱦᱟᱸ ᱯᱷᱮᱠ ᱜᱮᱭᱟ ᱦᱟᱸᱜ, ᱨᱤᱯᱳᱨᱴ ᱟᱵᱚᱱ ᱚᱱᱟ ᱠᱚ ᱮᱠᱟᱣᱩᱱᱴ ᱫᱚ ᱡᱮᱢᱚᱱ ᱠᱚ ᱵᱚᱱᱫᱚᱭ, ᱟᱨ ᱡᱮᱢᱚᱱ ᱮᱴᱟᱜ ᱦᱚᱲ ᱥᱚᱸᱜᱮ ᱱᱚᱣᱟ ᱡᱤᱱᱤᱥᱴᱟ ᱵᱟᱝ ᱦᱩᱭᱩᱜ᱾ ᱱᱤᱛᱚᱜ ᱤᱧ ᱥᱚᱸᱜᱮ ᱦᱩᱭᱱᱟ, ᱡᱮᱢᱚᱱ ᱟᱨ ᱮᱴᱟᱜ ᱦᱚᱲ ᱥᱚᱸᱜᱮ ᱵᱟᱝ ᱦᱩᱭᱩᱜ᱾ ᱟᱨ ᱦᱚᱞᱟ ᱢᱟᱫᱷᱮᱨ ᱢᱤᱫᱴᱮᱡ ᱚᱱᱠᱟ ᱜᱮ ᱢᱤᱫᱴᱮᱡ ᱠᱩᱲᱤ ᱜᱤᱫᱽᱨᱟᱹ ᱤᱧ ᱜᱟᱛᱮ ᱠᱚᱲᱟ ᱴᱷᱮᱱ ᱯᱷᱳᱱ ᱠᱮᱫᱟ, ᱯᱷᱳᱱ ᱠᱮᱫᱟᱭ, ᱟᱫᱚ ᱩᱱᱤᱧ ᱢᱮᱛᱟᱭ ᱠᱟᱱᱟ, ᱱᱚᱝᱠᱟ ᱱᱚᱝᱠᱟ, ᱤᱞᱤᱭᱟᱥ ᱥᱚᱸᱜᱮᱧ ᱜᱟᱞᱢᱟᱨᱟᱜ ᱠᱟᱱ ᱛᱟᱦᱮᱱᱟ, ᱱᱤᱛᱚᱜ ᱤᱧᱟᱹᱜ ᱯᱷᱳᱴᱳ ᱱᱚᱝᱠᱟᱭ ᱵᱷᱟᱭᱨᱟᱞ ᱫᱟ, ᱪᱤᱠᱟᱭ ᱫᱟᱭ? ᱤᱧ ᱪᱮᱫᱟᱜ ᱤᱧ ᱵᱷᱟᱭᱨᱟᱞᱟ? ᱛᱟᱨᱯᱚᱨ ᱩᱱᱤ ᱜᱟᱛᱮ ᱠᱚᱲᱟᱭ ᱯᱷᱳᱱ ᱟᱹᱫᱤᱧᱟ, ᱢᱤᱛᱟᱹᱧ ᱠᱟᱱᱟᱭ, ᱱᱚᱝᱠᱟ ᱱᱚᱝᱠᱟ ᱱᱩᱭ ᱠᱩᱲᱤᱢ ᱪᱤᱱᱦᱟᱹᱯᱮᱭᱟ? ᱵᱟᱝ, ᱵᱟᱹᱧ ᱪᱤᱱᱦᱟᱹᱯᱮᱭᱟ᱾ ᱛᱚ ᱩᱱᱤᱭ ᱢᱮᱱᱫᱟ, ᱩᱱᱤ ᱥᱚᱸᱜᱮᱢ ᱜᱟᱞᱢᱟᱨᱟᱜ ᱠᱟᱱ ᱛᱟᱦᱮᱱᱟ, ᱱᱤᱛᱚᱜ ᱵᱟᱢ ᱜᱟᱞᱢᱟᱨᱟᱜ ᱠᱟᱱᱟ, ᱟᱫᱚ ᱚᱠᱚᱭᱴᱟᱜ? ᱟᱫᱚ ᱞᱟᱹᱭ ᱫᱤᱧᱟ ᱱᱚᱝᱠᱟ ᱱᱚᱝᱠᱟ, ᱟᱫᱚ ᱤᱧᱟᱹᱜ ᱱᱟᱢᱵᱟᱨ ᱫᱚ ᱵᱟᱭ ᱮᱢᱟᱣᱫᱮᱭᱟ ᱦᱟᱸᱜ, ᱠᱚᱱᱯᱷᱟᱨᱮᱱᱥ ᱠᱟᱛᱮ ᱜᱟᱞᱢᱟᱨᱟᱣ ᱦᱚᱪᱚ ᱠᱤᱫᱤᱧᱟ᱾ ᱟᱫᱚᱧ ᱢᱮᱛᱟᱭ ᱠᱟᱱᱟ, ᱟᱸᱡᱚᱢ ᱢᱮ, ᱩᱱᱤᱭᱟᱜ ᱜᱟᱞᱟ ᱟᱨ ᱤᱧᱟᱹᱜ ᱜᱟᱞᱟ᱾ ᱟᱫᱚ ᱩᱱᱤ ᱟᱨᱚ ᱪᱮᱫ ᱢᱮᱱᱫᱟ, ᱦᱮᱸ, ᱵᱷᱤᱰᱤᱭᱳ ᱠᱚᱞ ᱛᱮᱢ ᱜᱟᱞᱢᱟᱨᱟᱜ ᱠᱟᱱ ᱛᱟᱦᱮᱱᱟ, ᱟᱢ ᱫᱚ ᱤᱧ ᱫᱚᱢ ᱧᱮᱞᱤᱧ ᱠᱟᱱ ᱛᱟᱦᱮᱱᱟ, ᱟᱢ ᱫᱚ ᱵᱟᱢ ᱧᱮᱞ ᱦᱚᱪᱚᱜ ᱠᱟᱱ ᱛᱟᱦᱮᱱᱟ, ᱚᱱᱟ ᱫᱚ ᱪᱮᱠᱟ ᱦᱩᱭᱩᱜᱼᱟ? ᱟᱫᱚ ᱩᱱᱤ ᱦᱚᱸ ᱵᱩᱡᱽ ᱨᱮᱱᱟᱜ ᱫᱚᱨᱠᱟᱨ ᱛᱟᱦᱮᱸ ᱞᱮᱱ ᱛᱟᱭᱟ, ᱵᱚᱞᱮ ᱤᱧ ᱡᱟᱦᱟᱸᱭ ᱥᱟᱶ ᱤᱧ ᱜᱟᱞᱢᱟᱨᱟᱜ ᱠᱟᱱᱟ, ᱤᱧ ᱫᱚᱭ ᱧᱮᱞᱮᱧ ᱠᱟᱱᱟ, ᱟᱡ ᱫᱚ ᱵᱟᱭ ᱧᱮᱞ ᱦᱚᱪᱚᱜ ᱠᱟᱱᱟ, ᱱᱚᱣᱟ ᱪᱮᱠᱟ ᱦᱩᱭᱩᱜᱼᱟ? ᱴᱷᱤᱠ ᱜᱮᱭᱟ᱾ ᱟᱫᱚ ᱚᱱᱮ ᱚᱱᱠᱟ ᱵᱚᱞᱮ, ᱟᱫᱚ ᱩᱱᱤ ᱛᱟᱭᱚᱢ ᱛᱮ ᱵᱩᱡᱷᱟᱹᱣ ᱠᱮᱫᱟ, ᱵᱟᱝ, ᱤᱧ ᱡᱟᱦᱟᱸᱭ ᱦᱚᱲ ᱥᱟᱶ ᱤᱧ ᱜᱟᱞᱢᱟᱨᱟᱜ ᱠᱟᱱ ᱛᱟᱦᱮᱱᱟ, ᱯᱷᱮᱠ ᱜᱮ ᱛᱟᱦᱮᱸ ᱞᱮᱱᱟ᱾ ᱴᱷᱤᱠ ᱜᱮᱭᱟ᱾ ᱟᱫᱚ ᱚᱱᱠᱟ ᱜᱮ ᱵᱚᱞᱮ ᱱᱤᱛᱚᱜ ᱩᱱᱤ ᱥᱚᱨᱤ ᱢᱮᱛᱟᱫᱤᱧᱟ, ᱴᱷᱤᱠ ᱜᱮᱭᱟ, ᱥᱚᱨᱤ, ᱴᱷᱤᱠ ᱜᱮᱭᱟ᱾ ᱟᱨ ᱤᱧᱟᱹᱜ ᱟᱢ ᱴᱷᱮᱱ ᱨᱤᱠᱩᱭᱮᱥᱴ ᱛᱟᱦᱮᱱ ᱛᱤᱧᱟᱹ, ᱟᱭᱱᱚᱢ ᱠᱤᱥᱠᱩ, ᱟᱢ ᱧᱮᱞ ᱢᱮ, ᱴᱷᱤᱠ ᱜᱮᱭᱟ, ᱡᱟᱪᱟᱭ ᱢᱮ, ᱟᱨ ᱡᱟᱦᱟᱸᱢ ᱯᱳᱥᱴ ᱠᱟᱜ, ᱡᱩᱫᱤ ᱢᱚᱱᱮᱭᱮᱫ ᱠᱟᱱ ᱠᱷᱟᱡ ᱤᱧ ᱠᱟᱱ ᱜᱤᱭᱟᱹᱧ, ᱟᱞᱚᱢ ᱰᱤᱞᱤᱴᱟ᱾ ᱟᱨ ᱡᱩᱫᱤ ᱢᱚᱱᱮᱭᱮᱫ ᱠᱟᱱ ᱠᱷᱟᱡ ᱵᱟᱝ ᱠᱟᱹᱱᱟᱹᱧ, ᱛᱟᱦᱚᱞᱮ ᱰᱤᱞᱤᱴ ᱢᱮ᱾ ᱵᱚᱞᱮ ᱚᱱᱟ ᱫᱚ ᱵᱟᱝ ᱠᱟᱱᱟ ᱵᱚᱞᱮ ᱤᱧ ᱱᱚᱜᱼᱚᱭ ᱞᱟᱭᱤᱵᱷ ᱨᱮ ᱧᱮᱞᱟ ᱪᱩᱯᱪᱟᱯ ᱤᱧ ᱛᱟᱦᱮᱱᱟ ᱵᱷᱤᱰᱤᱭᱳ ᱟᱲᱟᱜ ᱠᱟᱛᱮ, ᱚᱱᱟ ᱫᱚ ᱵᱟᱝ ᱠᱟᱱᱟ᱾ ᱤᱧ ᱠᱮᱥ ᱟᱹᱧ ᱛᱮᱦᱮᱧ ᱜᱮ, ᱴᱷᱤᱠ ᱜᱮᱭᱟ, ᱤᱧ ᱛᱷᱟᱱᱟᱧ ᱪᱟᱞᱟᱜ ᱠᱟᱱᱟ ᱦᱟᱸᱜ, ᱛᱤᱱᱟᱹᱜ ᱜᱟᱱ ᱪᱮᱫ ᱪᱤᱠᱟᱹᱜ ᱠᱟᱱᱟ ᱧᱮᱞ ᱮᱫᱟ, ᱴᱷᱤᱠ ᱜᱮᱭᱟ᱾ ᱴᱷᱤᱠ ᱜᱮᱭᱟ, ᱟᱪᱪᱷᱟ, ᱱᱚᱣᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾